ᱢᱚᱦᱟᱠᱟᱥ ᱨᱮ ᱢᱟᱹᱱᱢᱤ ᱪᱟᱞᱟᱣ ᱨᱮᱱᱟᱜ ᱫᱤᱱ ᱠᱚ ᱜᱷᱳᱥᱚᱱᱟ ᱠᱮᱫᱟ ᱤᱥᱨᱳ᱾ ᱱᱚᱣᱟ ᱢᱤᱥᱚᱱ ᱛᱤᱥ ᱠᱚ ᱠᱚᱨᱟᱣᱟ, ᱛᱤᱱᱟᱹᱜ ᱥᱚᱢᱚᱭ ᱨᱮᱠᱚ ᱠᱚᱨᱟᱣᱟ ᱟᱨ ᱱᱚᱣᱟ ᱢᱤᱥᱚᱱ ᱨᱮᱱᱟᱜ ᱧᱩᱛᱩᱢ ᱪᱮᱫ, ᱡᱷᱚᱛᱚᱢᱟᱜ ᱛᱮᱦᱮᱧᱟᱜ ᱱᱚᱣᱟ ᱵᱷᱤᱰᱤᱭᱳ ᱨᱮᱧ ᱵᱟᱲᱟᱭ ᱦᱚᱪᱚ ᱯᱮ ᱛᱟᱵᱚᱱᱟ᱾ ᱵᱷᱤᱰᱤᱭᱳ ᱢᱟᱲᱟᱝ ᱥᱮᱫ ᱧᱮᱞ ᱞᱮ ᱛᱟᱵᱚᱱ ᱯᱮ ᱟᱨ ᱱᱚᱝᱠᱟᱱᱟᱜ ᱵᱷᱤᱰᱤᱭᱳ ᱥᱮ ᱱᱚᱝᱠᱟᱱᱟᱜ ᱛᱚᱛᱛᱷᱚ ᱵᱟᱲᱟᱭ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱚᱦᱟᱠᱟᱥ ᱨᱮ ᱢᱟᱹᱱᱢᱤ ᱠᱚ ᱵᱷᱮᱡᱟ ᱠᱚᱣᱟ ᱵᱷᱟᱨᱚᱛ᱾ ᱠᱟᱹᱴᱤᱡ ᱥᱚᱢᱚᱭ ᱨᱮᱱᱟᱜ ᱚᱯᱮᱠᱠᱷᱟ, ᱛᱟᱨᱯᱚᱨ ᱠᱷᱟᱱ ᱜᱮ ᱢᱚᱦᱟᱠᱟᱥ ᱨᱮ ᱢᱟᱹᱱᱢᱤ ᱠᱚ ᱵᱷᱮᱡᱟ ᱠᱚᱣᱟ ᱵᱷᱟᱨᱚᱛ᱾ ᱟᱨ ᱱᱚᱣᱟ ᱢᱤᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱜᱚᱜᱚᱱᱡᱟᱱ ᱢᱤᱥᱚᱱ᱾ ᱱᱚᱣᱟ ᱜᱚᱜᱚᱱᱡᱟᱱ ᱨᱚᱠᱮᱴ ᱨᱮᱱᱟᱜ ᱠᱳᱰ ᱧᱩᱛᱩᱢ ᱫᱚ ᱦᱩᱭᱩᱜ ᱠᱟᱱᱟ G1᱾ ᱱᱚᱣᱟ ᱢᱤᱥᱚᱱ ᱠᱚᱨᱟᱣ ᱢᱟᱲᱟᱝ ᱜᱚᱜᱚᱱᱡᱟᱱ ᱨᱮᱱᱟᱜ ᱡᱷᱚᱛᱚ ᱡᱚᱱᱛᱨᱚ ᱠᱚ ᱪᱮᱠᱟ᱾ ᱜᱚᱜᱚᱱᱡᱟᱱ ᱨᱚᱠᱮᱴ ᱨᱮᱱᱟᱜ ᱵᱤᱵᱷᱤᱱᱱᱚ ᱚᱝᱥᱚ ᱯᱚᱨᱤᱠᱠᱷᱟ ᱱᱤᱨᱤᱠᱠᱷᱟ ᱠᱟᱛᱮ ᱠᱚ ᱧᱮᱞᱟ ᱴᱷᱤᱠ ᱢᱚᱛᱚ ᱠᱟᱹᱢᱤᱭᱮᱫᱟᱭ ᱥᱮ ᱵᱟᱝ᱾ ᱱᱚᱣᱟ ᱜᱚᱜᱚᱱᱡᱟᱱ ᱨᱚᱠᱮᱴ ᱨᱮᱱᱟᱜ ᱡᱚᱱᱛᱨᱚᱯᱟᱹᱛᱤ ᱠᱚᱨᱮᱱᱟᱜ ᱠᱟᱹᱢᱤ ᱵᱤᱜᱽᱜᱟᱱᱤ ᱠᱚ ᱯᱨᱟᱭ ᱠᱚ ᱢᱩᱪᱟᱹᱫ ᱟᱹᱜᱩ ᱟᱠᱟᱫᱼᱟ᱾ ᱡᱚᱱᱛᱨᱚ ᱠᱚᱨᱮᱱᱟᱜ ᱠᱟᱹᱢᱤ ᱢᱩᱪᱟᱹᱫ ᱞᱮᱱᱠᱷᱟᱱ ᱥᱚᱛᱤᱥ ᱫᱷᱟᱣᱟᱱ ᱥᱯᱮᱥ ᱥᱮᱱᱴᱟᱨ ᱨᱮᱠᱚ ᱟᱹᱜᱩᱭᱟ ᱱᱚᱵᱷᱮᱢᱵᱚᱨ ᱢᱟᱥ ᱨᱮᱜᱮ᱾ ᱤᱥᱨᱳ ᱪᱮᱭᱟᱨᱢᱮᱱ ᱮᱥ ᱥᱳᱢᱱᱟᱛᱷ ᱥᱟᱝᱵᱟᱫᱤᱠ ᱥᱚᱢᱢᱮᱞᱚᱱ ᱨᱮ ᱢᱮᱱ ᱟᱠᱟᱫᱟᱭ, ᱥᱚᱢᱵᱷᱚᱵᱚᱛᱚ ᱰᱤᱥᱮᱢᱵᱚᱨ ᱢᱟᱥ ᱨᱮᱜᱮ ᱯᱨᱚᱛᱷᱚᱢ ᱢᱚᱦᱟᱠᱟᱥ ᱨᱮ ᱢᱟᱹᱱᱢᱤ ᱵᱷᱮᱡᱟ ᱨᱮᱱᱟᱜ ᱯᱨᱚᱛᱷᱚᱢ ᱯᱚᱫᱚᱠᱷᱮᱯ ᱠᱚ ᱦᱟᱛᱟᱣᱟ᱾ ᱟᱨ ᱮ ᱢᱮᱱ ᱟᱠᱟᱫᱼᱟ, ᱯᱨᱚᱛᱷᱚᱢ ᱯᱚᱨᱤᱠᱠᱷᱟᱢᱩᱞᱚᱠ ᱡᱟᱱ ᱩᱰᱟᱹᱜᱼᱟ ᱥᱮᱨᱢᱟ ᱨᱮ᱾ ᱵᱷᱟᱨᱚᱛ ᱨᱤᱱᱤᱡ ᱯᱨᱚᱛᱷᱚᱢ ᱢᱚᱦᱟᱠᱟᱥᱪᱟᱨᱤ ᱨᱟᱠᱮᱥ ᱥᱚᱨᱢᱟ, ᱩᱱᱤᱜᱮ ᱯᱨᱚᱛᱷᱚᱢ ᱢᱚᱦᱟᱠᱟᱥ ᱨᱮᱫᱚᱭ ᱪᱟᱞᱟᱣ ᱞᱮᱱᱟ᱾ ᱢᱮᱱᱠᱷᱟᱱ ᱚᱠᱟ ᱨᱚᱠᱮᱴ ᱛᱮᱭ ᱥᱮᱱ ᱞᱮᱱᱟ, ᱚᱱᱟ ᱫᱚ ᱵᱷᱟᱨᱚᱛ ᱨᱮᱱᱟᱜ ᱫᱚ ᱵᱟᱝ ᱛᱟᱦᱮᱸ ᱠᱟᱱᱟ᱾ 1984 ᱥᱟᱞ ᱨᱮ ᱯᱩᱨᱵᱚᱨᱛᱚᱱ ᱥᱳᱵᱷᱤᱭᱮᱛ ᱨᱟᱥᱤᱭᱟᱱ ᱥᱳᱭᱩᱡᱽ T-11 ᱢᱤᱥᱚᱱ ᱥᱚᱢᱚᱭ ᱢᱚᱦᱟᱠᱟᱥ ᱨᱮ ᱪᱟᱞᱟᱣ ᱞᱮᱱᱟ᱾ ᱱᱤᱭᱟᱹ ᱯᱨᱚᱛᱷᱚᱢ ᱵᱷᱟᱨᱚᱛ ᱱᱤᱡᱚᱥᱥᱚ ᱡᱟᱱᱛᱨᱤᱠ ᱯᱨᱚᱥᱛᱩᱛᱤ ᱛᱮ ᱵᱮᱱᱟᱣ ᱜᱚᱜᱚᱱᱡᱟᱱ ᱨᱚᱠᱮᱴ ᱢᱟᱹᱱᱢᱤ ᱪᱟᱞᱟᱣ ᱨᱮᱱᱟᱜ ᱯᱨᱚᱛᱷᱚᱢ ᱢᱤᱥᱚᱱ᱾